ᱩᱱᱤ ᱮᱴᱟᱜ ᱟᱨ ᱢᱤᱫᱴᱟᱝ ᱵᱚᱭᱯᱷᱨᱮᱱᱰ ᱠᱷᱟᱹᱛᱤᱨ ᱪᱮᱛᱟ ᱥᱩᱥᱟᱭᱤᱰ ᱦᱚᱸᱭ ᱫᱟᱲᱮᱭᱟᱜᱼᱟᱭ᱾ ᱱᱚᱜᱼᱚᱭ ᱱᱚᱣᱟ ᱡᱟᱦᱟᱸ ᱠᱚ ᱟᱹᱜᱩᱭᱮᱫᱟ ᱠᱚ, ᱡᱟᱦᱟᱸ ᱪᱤᱛᱟᱹᱨ ᱠᱚ ᱵᱷᱟᱭᱨᱟᱞ ᱮᱫᱟ, ᱡᱟᱦᱟᱸ ᱞᱮᱠᱟ ᱟᱢ ᱞᱚᱵᱚ ᱮᱜᱮᱱᱥᱴ ᱛᱮ ᱵᱷᱤᱰᱤᱭᱳᱢ ᱛᱮᱭᱟᱨ ᱮᱫᱟ, ᱚᱱᱠᱟ ᱜᱮ ᱡᱟᱦᱟᱸ ᱫᱚ ᱦᱟᱸᱜ ᱥᱳᱞᱳᱱᱤᱭᱟ ᱮᱜᱮᱱᱥᱴ ᱛᱮ ᱵᱷᱤᱰᱤᱭᱳ ᱛᱮᱭᱟᱨᱚᱜ ᱠᱟᱱᱟ, ᱠᱩᱠᱞᱤ ᱨᱟᱠᱟᱵ ᱠᱟᱱᱟ, ᱪᱮᱫ ᱮᱢ ᱞᱟᱹᱭᱟ? ᱫᱮᱵᱟᱥᱤᱥ, ᱱᱤᱭᱟᱹ ᱠᱚᱥᱪᱮᱱ ᱜᱤᱧ ᱢᱮᱱᱟ, ᱡᱟᱦᱟᱸᱭ ᱱᱤᱭᱟᱹ ᱠᱚ ᱠᱚᱥᱪᱮᱱ ᱠᱚᱠᱚ ᱨᱟᱠᱟᱵᱮᱜᱼᱟ ᱡᱮ ᱮᱴᱟᱜ ᱠᱚᱲᱟ ᱥᱟᱞᱟᱜ ᱮ ᱵᱟᱹᱲᱤᱡ ᱮᱱᱟᱭ, ᱪᱤᱠᱟᱭᱮᱱᱟᱭ, ᱫᱮᱵᱟᱥᱤᱥ, ᱱᱤᱭᱟᱹ ᱫᱚ ᱟᱹᱰᱤ ᱥᱴᱩᱯᱤᱰ ᱣᱟᱞᱟ ᱢᱤᱫᱴᱮᱱ ᱤᱭᱟᱹ ᱠᱟᱱᱟ᱾ ᱦᱚᱲ ᱠᱚᱠᱚ ᱠᱚᱢᱮᱱᱴ ᱮᱜᱼᱟ ᱠᱚ, ᱤᱧᱟᱹᱜ ᱨᱮᱠᱚ ᱠᱚᱢᱮᱱᱴ ᱮᱜᱼᱟ ᱠᱚ ᱡᱮ ᱥᱴᱩᱯᱤᱰ, ᱥᱴᱩᱯᱤᱰ ᱢᱤᱫᱴᱮᱱ ᱠᱟᱛᱷᱟ ᱠᱟᱱᱟ ᱢᱮᱱᱫᱟᱭ᱾ ᱛᱤᱱᱟᱹᱜ ᱦᱚᱲᱮᱢ ᱵᱩᱡᱷᱟᱹᱣ ᱠᱚᱣᱟ ᱟᱢ, ᱵᱚᱠᱟ ᱪᱳᱫᱟ ᱦᱚᱲ ᱢᱮᱱᱟᱜ ᱠᱚᱣᱟ ᱱᱤᱛᱚᱜ ᱫᱚ᱾ ᱥᱟᱱᱟᱢ ᱫᱤᱥᱚᱢ ᱦᱚᱲ ᱠᱚ ᱵᱚᱠᱟ ᱪᱳᱫᱟ ᱜᱮᱭᱟ ᱠᱤ? ᱥᱴᱩᱯᱤᱰ ᱢᱤᱫᱴᱮᱱ ᱠᱟᱛᱷᱟ ᱠᱟᱱᱟ᱾ ᱟᱢᱟᱜ ᱢᱤᱫᱴᱮᱱ ᱪᱷᱚᱵᱤ ᱠᱚ ᱵᱷᱟᱭᱨᱟᱞ ᱠᱮᱫ ᱛᱟᱢᱟ ᱥᱳᱥᱟᱞ ᱢᱤᱰᱤᱭᱟ ᱨᱮ, ᱡᱮ ᱩᱱᱤ ᱯᱟᱜᱽᱞᱤ ᱠᱩᱲᱤ ᱠᱷᱟᱹᱛᱤᱨ ᱢᱤᱫᱴᱮᱱ ᱠᱚᱲᱟ ᱜᱤᱫᱽᱨᱟᱹᱭ ᱜᱚᱡ ᱮᱱᱟ᱾ ᱟᱢ ᱫᱚ ᱪᱩᱯᱪᱟᱯ ᱮᱢ ᱛᱟᱦᱮᱱᱟ? ᱦᱮᱸ, ᱪᱩᱯᱪᱟᱯ ᱮᱢ ᱛᱟᱦᱮᱱᱟ? ᱦᱮᱸ ᱥᱮ ᱵᱟᱝ? ᱛᱚ ᱡᱟᱦᱟᱱᱟᱜ ᱵᱟᱝ ᱡᱟᱦᱟᱱᱟᱜ ᱛᱚᱢ ᱞᱟᱹᱭ ᱠᱮ ᱜᱮᱭᱟ, ᱡᱟᱦᱟᱱᱟᱜ ᱵᱟᱝ ᱡᱟᱦᱟᱱᱟᱜ ᱛᱚᱢ ᱞᱟᱹᱭ ᱠᱮ ᱜᱮᱭᱟ᱾ ᱞᱚᱵᱚ ᱦᱟᱸᱥᱫᱟ ᱡᱮᱢᱚᱱᱮ ᱞᱟᱹᱭ ᱠᱮᱫᱟ ᱡᱮ ᱞᱟᱹᱭᱫᱟ ᱯᱨᱚᱢᱟᱱ ᱩᱫᱩᱜ ᱠᱟᱛᱮᱧ ᱥᱮᱴᱮᱨᱚᱜ ᱠᱟᱱᱟ, ᱠᱤᱱᱛᱩ ᱱᱤᱛᱚᱜ ᱚᱵᱫᱤ ᱪᱩᱯᱪᱟᱯ ᱪᱮᱫᱟᱜ ᱢᱮᱱᱟᱭᱟ ᱴᱟᱹᱯᱩ ᱫᱟᱥ? ᱩᱱᱤ ᱤᱱᱴᱟᱨᱵᱷᱤᱭᱩ ᱪᱮᱫᱟᱜ ᱵᱟᱢ ᱦᱟᱛᱟᱣᱮᱫ ᱛᱟᱭᱟᱢ? ᱛᱚ ᱟᱢ ᱡᱟᱦᱟᱸᱭ ᱡᱩᱫᱤ ᱵᱷᱟᱭᱨᱟᱞ ᱛᱟᱢᱟ ᱠᱚ ᱟᱢᱟᱜ ᱪᱷᱚᱵᱤ, ᱟᱢ ᱫᱚ ᱚᱸᱰᱮ ᱵᱟᱢ ᱯᱨᱚᱛᱤᱵᱟᱫᱟ ᱡᱮ ᱤᱧᱟᱹᱜ ᱜᱟᱹᱞᱛᱤ ᱵᱟᱹᱱᱩᱜ ᱛᱤᱧᱟᱹ ᱚᱸᱰᱮ? ᱯᱨᱚᱛᱤᱵᱟᱫ ᱠᱮᱭᱟᱢ ᱥᱮ ᱵᱟᱝ ᱟᱢ? ᱦᱮᱸ, ᱦᱮᱸ, ᱡᱮᱞ ᱥᱟᱢᱟᱣ ᱠᱷᱟᱱ ᱠᱚ ᱥᱟᱢᱟᱣᱤᱧᱟᱹ, ᱵᱟᱹᱧ ᱯᱨᱚᱛᱤᱵᱟᱫᱟ, ᱯᱷᱟᱹᱥᱤ ᱠᱷᱟᱱ ᱠᱚ ᱯᱷᱟᱹᱥᱤᱧᱟᱹ, ᱡᱟ ᱥᱟᱡᱟ ᱠᱚ ᱤᱢᱟᱹᱧᱟ ᱚᱱᱟ ᱤᱧ ᱢᱟᱛᱷᱟ ᱯᱤᱛᱤᱧ ᱦᱟᱛᱟᱣᱟ ᱵᱤᱱᱟᱹ ᱵᱤᱪᱟᱹᱨ ᱛᱮᱜᱮ᱾ ᱚᱱᱟᱢ ᱢᱮᱱ ᱠᱮᱭᱟ? ᱵᱟᱢ ᱢᱮᱱ ᱠᱮᱭᱟ᱾ ᱛᱟᱦᱚᱞᱮ ᱟᱢ ᱡᱟᱦᱟᱸᱢ ᱞᱟᱹᱭᱫᱟ ᱡᱮ ᱥᱴᱩᱯᱤᱰ ᱞᱮᱠᱟ ᱠᱟᱛᱷᱟ ᱠᱚ ᱢᱮᱱᱫᱟ, ᱟᱢ ᱜᱮ ᱢᱤᱫᱴᱮᱱ ᱵᱚᱠᱟ ᱪᱳᱫᱟ ᱥᱴᱩᱯᱤᱰ ᱠᱟᱱᱟᱢ ᱟᱢ, ᱴᱷᱤᱠ ᱜᱮᱭᱟ? ᱟᱢ ᱜᱮ ᱵᱚᱠᱟ ᱪᱳᱫᱟ ᱞᱮᱠᱟᱢ ᱢᱮᱱᱫᱟ᱾ ᱥᱚᱴᱷᱤᱠ ᱟᱢ ᱴᱷᱟᱱᱰᱟ ᱢᱟᱛᱷᱟ ᱛᱮ ᱩᱭᱦᱟᱹᱨ ᱠᱟᱛᱮ, ᱵᱤᱪᱟᱹᱨ ᱠᱟᱛᱮ ᱞᱟᱹᱭ ᱢᱮ ᱚᱠᱟᱴᱟᱜ ᱥᱟᱹᱨᱤ ᱠᱟᱱᱟ, ᱴᱷᱤᱠ ᱜᱮᱭᱟ? ᱠᱚ ᱠᱚᱢᱮᱱᱴ ᱮᱫᱼᱟ ᱠᱚ ᱡᱮ ᱱᱩᱭ ᱫᱚ ᱫᱤᱠᱩ ᱠᱚᱲᱟ ᱠᱷᱟᱹᱛᱤᱨ ᱛᱮ ᱱᱤᱝᱠᱟᱭᱟ, ᱟᱨ ᱤᱧ ᱠᱷᱩᱫ ᱤᱧ ᱯᱟᱨᱥᱚᱱᱟᱞᱤ ᱤᱧ ᱠᱚᱞ ᱠᱟᱛᱮᱧ ᱢᱮᱛᱟ ᱠᱚᱣᱟ ᱥᱟᱹᱨᱤᱱᱟᱜ ᱠᱤ ᱱᱤᱝᱠᱟ? ᱩᱱᱠᱩ ᱠᱚ ᱢᱮᱱᱟ ᱡᱮ ᱱᱩᱭ ᱫᱚ ᱟᱡᱨᱮᱱ ᱯᱷᱨᱮᱱᱰ ᱠᱟᱱᱟᱭ᱾ ᱟᱨ ᱟᱢ ᱢᱤᱫᱴᱮᱡ ᱫᱮᱵᱟᱥᱤᱥ, ᱟᱢ ᱢᱤᱫᱴᱮᱡ ᱠᱟᱛᱷᱟ ᱞᱟᱹᱭ ᱢᱮ, ᱡᱩᱫᱤ ᱩᱱᱤ ᱞᱟᱹᱜᱤᱫ ᱱᱟᱦᱟᱜ ᱵᱟᱭ ᱥᱩᱭᱥᱟᱭᱤᱰ ᱠᱟᱱᱟ, ᱛᱟᱦᱚᱞᱮ ᱫᱚ ᱚᱱᱟ ᱨᱮᱫᱚ ᱩᱱᱠᱩ ᱠᱚ, ᱟᱡ ᱫᱟᱫᱟ ᱥᱟᱞᱟᱜ ᱤᱧ ᱜᱚᱞᱯᱚ ᱠᱮᱜᱼᱟ, ᱩᱱᱠᱩ ᱠᱚ ᱢᱮᱱᱮᱜᱼᱟ ᱡᱮ ᱵᱟᱝ ᱩᱱᱤᱭᱟᱜ ᱧᱩᱛᱩᱢ ᱢᱮᱱᱟᱜᱼᱟ, ᱛᱟᱦᱚᱞᱮ ᱩᱱᱤᱭᱟᱜ ᱡᱟᱦᱟᱸ ᱧᱩᱛᱩᱢ ᱱᱟᱦᱟᱜ ᱵᱟᱝ ᱛᱟᱦᱮᱸ ᱞᱮᱱ ᱠᱷᱟᱡ ᱫᱚ ᱮᱴᱟᱜ ᱦᱚᱲᱟᱜ ᱞᱟᱹᱭ ᱠᱮᱭᱟᱭ ᱛᱚ, ᱮᱴᱟᱜ ᱦᱚᱲᱟᱜ ᱧᱩᱛᱩᱢ, ᱱᱩᱭ ᱞᱟᱹᱜᱤᱫ ᱛᱮ ᱤᱧ ᱫᱚ ᱱᱤᱝᱠᱟᱧ ᱦᱮᱨᱮᱥ ᱫᱤᱧ ᱠᱟᱱᱟ, ᱦᱟᱝᱠᱟᱭ ᱫᱤᱧ ᱠᱟᱱᱟ, ᱛᱟᱦᱚᱞᱮ ᱞᱚᱵᱚᱣᱟᱜ ᱧᱩᱛᱩᱢ ᱫᱚ ᱱᱟᱦᱟᱜ ᱪᱮᱫᱟᱜ ᱮᱢ ᱧᱩᱢᱟ? ᱱᱤᱭᱟᱹ ᱞᱚᱵᱟᱜ ᱧᱩᱛᱩᱢ ᱫᱚ ᱤᱧ ᱫᱚ ᱵᱟᱹᱧ ᱟᱸᱡᱚᱢ ᱟᱠᱟᱫ ᱛᱟᱦᱮᱸᱫ ᱡᱮ ᱞᱚᱵᱟᱜ ᱧᱩᱛᱩᱢᱮ ᱢᱮᱱ ᱟᱠᱟᱫᱟ, ᱚᱱᱟ ᱫᱚ ᱵᱟᱹᱧ ᱟᱸᱡᱚᱢ ᱟᱠᱟᱫᱟ ᱠᱚᱞ ᱨᱮᱠᱚᱨᱰ ᱠᱚᱨᱮ᱾ ᱛᱚ ᱢᱮᱱ ᱠᱟᱛᱷᱟ ᱡᱟᱦᱟᱸ ᱦᱩᱭᱩᱜ ᱠᱟᱱᱟ, ᱟᱢ ᱞᱟᱹᱭᱫᱟ ᱡᱮ ᱩᱱᱠᱤᱱᱟᱜ ᱫᱚ ᱜᱟᱛᱮ ᱥᱟᱹᱜᱟᱹᱭ ᱛᱟᱦᱮᱸ ᱠᱟᱱᱟ, ᱥᱳᱞᱳᱢᱤ ᱢᱩᱨᱢᱩᱣᱟᱜ ᱟᱨ ᱡᱟᱦᱟᱸ ᱛᱟᱹᱯᱩ ᱫᱟᱥ, ᱩᱱᱠᱤᱱᱟᱜ ᱫᱚ ᱜᱟᱛᱮ ᱥᱟᱹᱜᱟᱹᱭ ᱛᱟᱦᱮᱸ ᱠᱟᱱ ᱛᱟᱹᱠᱤᱱᱟ᱾ ᱩᱱᱟᱹᱜ ᱵᱚᱠᱟ ᱪᱚᱫᱟ ᱫᱚ ᱟᱞᱚᱢ ᱵᱩᱡᱷᱟᱹᱣ ᱠᱚᱣᱟ ᱦᱚᱲ ᱫᱚ, ᱯᱟᱜᱽᱞᱤ ᱠᱩᱲᱤ᱾ ᱦᱚᱲ ᱫᱚ ᱚᱱᱠᱟ ᱠᱟᱛᱮ ᱫᱚ ᱟᱞᱚᱢ ᱟᱹᱪᱩᱨ ᱠᱚᱣᱟ᱾ ᱯᱚᱭᱥᱟ ᱠᱚ ᱠᱷᱮᱞᱟᱣ ᱟᱠᱟᱫ ᱢᱮᱭᱟ ᱦᱚᱭᱛᱳ, ᱚᱱᱟ ᱠᱷᱟᱹᱛᱤᱨ ᱱᱚᱝᱠᱟᱱ ᱠᱟᱛᱷᱟᱢ ᱢᱮᱱᱫᱟ᱾ ᱩᱱᱟᱹᱜ ᱵᱚᱠᱟ ᱪᱚᱫᱟ ᱫᱚ ᱵᱟᱝ ᱠᱟᱱᱟ ᱠᱚ ᱚᱠᱚᱭ ᱦᱚᱸ, ᱴᱷᱤᱠ ᱜᱮᱭᱟ᱾ ᱛᱚ ᱡᱟᱦᱟᱸ ᱥᱮᱫ ᱵᱟᱝ ᱡᱟᱦᱟᱸ ᱥᱮᱫ ᱫᱚ ᱢᱤᱫᱴᱮᱱ ᱯᱨᱩᱯᱷ ᱫᱚ ᱢᱮᱱᱟᱜᱼᱟ ᱛᱚ ᱥᱚᱴᱷᱤᱠ ᱵᱷᱟᱵᱽᱛᱮ᱾ ᱜᱟᱹᱰᱤ ᱡᱟᱦᱟᱸᱭ ᱠᱤᱱ ᱪᱟᱞᱟᱣᱮᱫ, ᱜᱟᱹᱰᱤ ᱡᱟᱦᱟᱸ R15 ᱡᱟᱦᱟᱸ ᱠᱚ ᱧᱮᱞ ᱦᱚᱪᱚᱭᱮᱫ, R15 ᱠᱟᱱᱟ ᱥᱮ ᱪᱮᱫ ᱜᱟᱹᱰᱤ ᱠᱟᱱᱟ ᱵᱟᱹᱧ ᱞᱟᱹᱭ ᱫᱟᱲᱮᱭᱟᱜ ᱠᱟᱱᱟ, ᱚᱱᱠᱟ ᱞᱮᱠᱟᱱᱟᱜ ᱜᱟᱹᱰᱤ ᱜᱮ᱾ ᱡᱟᱦᱟᱸ ᱛᱟᱹᱯᱩ ᱫᱟᱥ ᱮ ᱪᱟᱞᱟᱣᱮᱫ ᱛᱟᱦᱮᱸᱫ ᱡᱟᱦᱟᱸ ᱜᱟᱹᱰᱤ, ᱚᱱᱟ ᱜᱟᱹᱰᱤ ᱜᱮ ᱥᱳᱞᱳᱢᱤ ᱢᱩᱨᱢᱩᱭ ᱮᱢ ᱠᱟᱣᱫᱮᱭᱟ᱾ ᱟᱢ ᱜᱟᱛᱮ ᱪᱟᱜ ᱮᱢᱟᱭ ᱢᱮᱥᱮ ᱢᱤᱫᱴᱮᱱ, ᱪᱮᱫᱠᱟᱢ ᱮᱢᱟᱭ ᱠᱟᱱᱟ ᱜᱤᱯᱷᱴ, ᱩᱱ ᱢᱟᱨᱟᱝ ᱜᱤᱯᱷᱴ ᱛᱤᱥ ᱦᱚᱸ ᱥᱚᱢᱵᱷᱚᱵ ᱵᱟᱝ ᱠᱟᱱᱟ᱾ ᱡᱩᱫᱤ ᱜᱟᱨᱞᱯᱷᱨᱮᱱᱰ ᱦᱩᱭᱩᱜᱼᱟ, ᱵᱚᱭᱯᱷᱨᱮᱱᱰ ᱦᱩᱭᱩᱜᱼᱟ, ᱛᱚᱠᱷᱚᱱ ᱜᱮᱢ ᱮᱢ ᱫᱟᱲᱮᱭᱟᱭᱟ ᱩᱱ ᱢᱟᱨᱟᱝ ᱜᱤᱯᱷᱴ ᱫᱚ, ᱴᱷᱤᱠ ᱜᱮᱭᱟ᱾ ᱛᱟᱦᱚᱞᱮ ᱟᱢ ᱡᱟᱦᱟᱸ ᱠᱚᱢ ᱢᱮᱱᱫᱟ ᱡᱷᱚᱛᱚ ᱜᱟᱞᱟᱛ ᱜᱮᱛᱟᱢ᱾ ᱪᱚᱞᱚ᱾ ᱛᱚ ᱢᱤᱫᱴᱮᱱ ᱜᱩᱱᱟᱹᱱ ᱨᱮᱱᱟᱜ ᱵᱮᱯᱟᱨ ᱠᱟᱱᱟ᱾ ᱟᱨ ᱡᱟᱦᱟᱸ ᱠᱚ ᱢᱮᱱᱮᱜᱼᱟ, ᱤᱧ ᱢᱮᱱᱟᱹᱧ ᱢᱤᱫᱴᱮᱱ ᱠᱩᱲᱤ ᱜᱤᱫᱽᱨᱟᱹ ᱦᱚᱯᱚᱱ ᱠᱟᱛᱮ ᱤᱧ ᱨᱮᱱ ᱟᱹᱰᱤ ᱜᱟᱱ ᱱᱤᱝᱠᱟ ᱯᱷᱨᱮᱱᱰ ᱢᱮᱱᱟᱜ ᱠᱚᱛᱤᱧᱟ, ᱠᱚᱲᱟ ᱯᱷᱨᱮᱱᱰ᱾ ᱤᱧ ᱫᱚ ᱡᱩᱫᱤᱧ ᱢᱮᱱᱟ ᱥᱟᱹᱨᱤ ᱠᱟᱛᱷᱟ, ᱤᱧ ᱜᱟᱛᱮ ᱠᱩᱲᱤ ᱫᱚ ᱱᱟᱜ ᱟᱹᱰᱤ ᱠᱚᱢ ᱢᱮᱱᱟᱜ ᱠᱚᱛᱤᱧᱟ᱾ ᱢᱤᱫᱴᱮᱱ ᱵᱟᱵᱟᱨ ᱜᱚᱴᱮᱡ ᱥᱠᱩᱞ ᱴᱤᱪᱟᱨ ᱛᱤᱧ, ᱩᱱᱠᱤᱱ ᱠᱤᱱ ᱵᱟᱱᱟᱨ ᱠᱚᱲᱟ ᱠᱟᱱᱟ ᱠᱤᱱ, ᱥᱮᱨᱩ ᱤᱥᱢᱟᱤᱞ ᱟᱨ ᱢᱤᱫᱴᱮᱱ ᱢᱮᱱᱟᱭ ᱛᱤᱧᱟᱹ ᱯᱨᱚᱥᱚᱱᱡᱤᱛ ᱦᱮᱢᱵᱨᱚᱢ᱾ ᱛᱚ ᱱᱩᱠᱩ ᱠᱟᱱ ᱛᱤᱧ ᱵᱮᱥᱴ ᱯᱷᱨᱮᱱᱰ᱾ ᱤᱧ ᱢᱟ ᱱᱩᱠᱩ ᱥᱟᱛᱮ ᱫᱤᱱ ᱫᱟᱦᱟᱲᱤᱧ ᱪᱟᱞᱟᱜ ᱟᱹᱧ, ᱤᱧ ᱢᱤᱛᱟᱹᱧ ᱠᱩᱴᱩᱝ ᱤᱧ ᱯᱮ, ᱠᱤᱱᱛᱩ ᱱᱤᱭᱟᱹ ᱫᱚ ᱵᱟᱝ ᱠᱟᱱᱟ, ᱤᱧ ᱟᱡᱚ ᱦᱚᱸᱧ ᱟᱡᱚ ᱫᱟᱲᱮᱭᱟᱠᱚᱣᱟ, ᱩᱱᱠᱩ ᱥᱟᱛᱮ ᱛᱟᱦᱮᱸ ᱦᱚᱸᱧ ᱫᱟᱲᱮᱭᱟᱜᱼᱟ, ᱠᱤᱱᱛᱩ ᱟᱞᱮ ᱢᱚᱫᱽᱫᱷᱮ ᱨᱮ ᱚᱱᱟ ᱵᱚᱭᱦᱟ ᱥᱟᱹᱜᱟᱹᱭ ᱢᱮᱱᱟᱜ ᱛᱟᱞᱮᱭᱟ, ᱟᱞᱮ ᱵᱚᱱᱫᱷᱩᱛᱚ ᱥᱟᱹᱜᱟᱹᱭ ᱢᱮᱱᱟᱜ ᱛᱟᱞᱮᱭᱟ᱾ ᱛᱚ ᱤᱧ ᱫᱚ ᱱᱤᱭᱟᱹᱧ ᱢᱮᱱᱟ, ᱡᱷᱚᱛᱚ ᱦᱚᱲᱟᱜ ᱠᱷᱮᱛᱨᱮ ᱫᱚ ᱥᱚᱢᱟᱱ ᱫᱚ ᱵᱟᱹᱱᱩᱜᱼᱟ, ᱴᱷᱤᱠ ᱜᱮᱭᱟ? ᱡᱷᱚᱛᱚ ᱦᱚᱲᱟᱜ ᱠᱷᱮᱛᱨᱮ ᱫᱚ ᱥᱚᱢᱟᱱ ᱫᱚ ᱵᱟᱹᱱᱩᱜᱼᱟ, ᱠᱤᱱᱛᱩ ᱟᱢ ᱫᱚ ᱨᱮᱱᱰᱤ ᱠᱟᱱᱟᱢ ᱢᱤᱫᱴᱮᱱ, ᱴᱷᱤᱠ ᱜᱮᱭᱟ? ᱛᱚ ᱠᱩᱲᱤ ᱜᱤᱫᱽᱨᱟᱹ ᱢᱟᱹᱱ ᱥᱚᱢᱢᱟᱱ ᱫᱚᱦᱚᱭ ᱢᱮ᱾ ᱟᱡᱚ ᱦᱚᱸᱠᱚ ᱟᱡᱚᱢᱟ, ᱟᱡᱚᱢ ᱡᱚᱢᱚᱜ ᱠᱟᱜᱼᱟ ᱥᱚᱸᱜᱮ ᱛᱮᱢ᱾ ᱛᱩᱲᱩᱠ ᱠᱚᱲᱟ ᱜᱤᱫᱽᱨᱟᱹᱭ ᱟᱡᱚᱢᱟ, ᱫᱤᱠᱩ ᱠᱚᱲᱟ ᱜᱤᱫᱽᱨᱟᱹᱭ ᱟᱡᱚᱢᱟ᱾ ᱛᱟᱦᱞᱮ ᱟᱡᱚᱢᱟᱭ, ᱡᱚᱢ ᱢᱮ, ᱛᱟᱛᱮ ᱠᱳᱱᱳ ᱡᱟᱭ ᱟᱥᱮ ᱱᱟ᱾ ᱫᱤᱥᱚᱢ ᱦᱚᱲ ᱴᱷᱮᱱ ᱪᱮᱫᱟᱜ ᱮᱢ ᱥᱚᱫᱚᱨᱟ ᱱᱚᱣᱟ ᱠᱚ ᱠᱟᱛᱷᱟ ᱫᱚ ᱟᱢ? ᱟᱢᱟᱜ ᱠᱮᱨᱮᱠᱴᱟᱨ ᱫᱚ ᱴᱷᱤᱠ ᱫᱚᱦᱚᱭ ᱛᱟᱢ ᱠᱟᱹᱴᱤᱡ, ᱟᱢᱟᱜ ᱠᱮᱨᱮᱠᱴᱟᱨ ᱫᱚ ᱴᱷᱤᱠ ᱫᱚᱦᱚᱭ ᱛᱟᱢ᱾ ᱛᱚ ᱚᱱᱟ ᱠᱚ ᱢᱮᱱᱫᱟ, ᱟᱡᱚ ᱟᱹᱧᱟᱭ, ᱡᱚᱢ ᱦᱚᱪᱚᱧᱟᱭ, ᱦᱮᱸ ᱥᱮ ᱵᱟᱝ? ᱛᱚ ᱛᱚ ᱜᱟᱛᱮ ᱢᱚᱫᱽᱫᱷᱮ ᱨᱮᱫᱚ ᱵᱚᱦᱩᱛ ᱠᱤᱪᱷᱩ ᱛᱟᱦᱮᱸ ᱫᱟᱲᱮᱭᱟᱜᱼᱟ᱾ ᱠᱟᱹᱴᱤᱡ ᱡᱚᱠᱷᱚᱱᱮᱢ ᱛᱟᱦᱮᱱᱟ, ᱱᱟᱵᱟᱞᱚᱠ ᱜᱮᱭᱟᱢ, ᱪᱮᱫ ᱟᱹᱣᱨᱤᱢ ᱵᱩᱡᱟ᱾ ᱡᱚᱠᱷᱚᱱᱮᱢ ᱞᱳᱠᱮᱢ ᱵᱮᱱᱟᱣ ᱠᱟᱱᱟ, ᱩᱱ ᱢᱟᱨᱟᱝ ᱦᱚᱲᱮᱢ ᱵᱮᱱᱟᱣ ᱠᱟᱱᱟ, ᱢᱟᱨᱟᱝ ᱠᱩᱲᱤ ᱜᱤᱫᱽᱨᱟᱹᱢ ᱞᱟᱹᱭᱚᱜ ᱠᱟᱱᱟ, ᱦᱮᱸ ᱥᱮ ᱵᱟᱝ? ᱛᱚ ᱟᱭᱰᱤᱭᱟ ᱠᱚᱫᱚ ᱱᱤᱛᱚᱜ ᱵᱟᱹᱱᱩᱜ ᱛᱟᱢᱟ ᱡᱮ ᱚᱱᱟ ᱠᱚᱫᱚ ᱞᱟᱹᱭ ᱫᱚ ᱩᱪᱤᱛ ᱵᱟᱝ ᱠᱟᱱᱟ᱾ ᱡᱚᱢ ᱠᱮᱜ ᱟᱢ, ᱡᱟᱦᱟᱸ ᱪᱤᱠᱟᱹ ᱠᱮᱜ ᱟᱢ, ᱪᱮᱫᱟᱜ ᱮᱢ ᱞᱟᱹᱭᱟ ᱱᱚᱝᱠᱟᱱᱟᱜ ᱠᱟᱛᱷᱟ? ᱦᱮᱸ, ᱟᱡᱚᱣᱟᱹᱧ ᱠᱟᱱᱟᱭ, ᱤᱭᱟᱹᱣᱟᱹᱧ ᱠᱟᱱᱟᱭ᱾ ᱥᱟᱵ ᱠᱟᱜ ᱢᱮ ᱡᱟᱦᱟᱸ ᱟᱢᱨᱮᱱ ᱵᱚᱭᱯᱷᱨᱮᱱᱰ ᱮ ᱵᱮᱱᱟᱜᱼᱟ, ᱩᱱᱤ ᱵᱚᱭᱯᱷᱨᱮᱱᱰ ᱵᱮᱱᱟᱜ ᱥᱟᱱᱟᱭᱮᱭᱟ, ᱞᱟᱹᱭᱟ ᱡᱮ ᱚᱱᱠᱟᱱ ᱠᱮᱨᱮᱠᱴᱟᱨ ᱫᱚ ᱱᱩᱭ ᱠᱩᱲᱤ ᱜᱤᱫᱽᱨᱟᱹ, ᱦᱟᱹᱱᱤ ᱱᱟᱹᱭ ᱠᱚ ᱟᱡᱚᱣᱟᱭᱟ, ᱡᱚᱢ ᱠᱟᱜᱼᱟᱭ, ᱦᱮᱸ ᱥᱮ ᱵᱟᱝ? ᱢᱤᱫᱴᱮᱡ ᱦᱩᱫᱤᱥ ᱠᱟᱛᱮ ᱢᱮᱱ ᱦᱩᱭᱩᱜᱼᱟ ᱛᱚ, ᱡᱟᱦᱟᱱᱟᱜ ᱠᱟᱛᱷᱟ ᱜᱮᱢ ᱢᱮᱱᱟ, ᱠᱤᱱᱛᱩ ᱠᱟᱹᱴᱤᱡ ᱩᱭᱦᱟᱹᱨ ᱪᱤᱱᱛᱟᱹ ᱵᱷᱟᱵᱽᱱᱟ ᱠᱟᱛᱮ ᱞᱟᱹᱭ ᱦᱩᱭᱩᱜᱼᱟ, ᱠᱤᱱᱛᱩ ᱵᱷᱩᱞ ᱫᱚ ᱦᱩᱭ ᱜᱚᱫᱚᱜ ᱜᱮᱭᱟ ᱥᱟᱱᱟᱢ ᱦᱚᱲᱟᱜ ᱜᱮ᱾ ᱛᱚ ᱵᱩᱫᱽᱫᱷᱤ ᱥᱩᱫᱷᱨᱟᱹᱣ ᱨᱮᱱᱟᱜ ᱵᱚᱱ ᱠᱩᱨᱩᱢᱩᱴᱩᱭᱟ, ᱥᱮ ᱪᱮᱫ? ᱡᱚᱨᱩᱨᱤ ᱵᱟᱝ ᱠᱟᱱᱟ ᱡᱮ ᱢᱤᱫ ᱦᱚᱲ ᱠᱚᱠᱮ ᱠᱟᱛᱮ ᱥᱮ ᱩᱱᱤᱭᱟᱜ ᱟᱭᱟᱜ ᱡᱟᱦᱟᱸ ᱴᱷᱮᱡ ᱜᱮ ᱫᱩᱲᱩᱵ ᱠᱟᱛᱮ ᱪᱷᱚᱵᱤ ᱟᱠᱟᱱ ᱛᱮᱜᱮ ᱩᱱᱤ ᱫᱚ ᱟᱡᱨᱮᱱ ᱵᱚᱭᱯᱷᱨᱮᱱᱰ ᱠᱟᱱᱟᱭ᱾ ᱟᱨ ᱱᱤᱭᱟᱹ ᱞᱟᱹᱜᱤᱫ ᱛᱤᱧ ᱢᱮᱱᱟ, ᱡᱩᱫᱤ ᱠᱟᱱ ᱠᱷᱟᱡ ᱦᱚᱸ, it is past. Past ᱧᱮᱞ ᱛᱮᱫᱚ ᱠᱤᱱᱛᱩ ᱟᱵᱚ ᱫᱚ ᱱᱟᱦᱟᱜ ᱢᱤᱫᱴᱮᱱ ᱠᱩᱲᱤ ᱫᱚ ᱵᱟᱵᱚᱱ ᱡᱟᱡᱽ ᱫᱟᱲᱮᱣᱟᱭᱟ᱾ ᱱᱚᱣᱟ ᱠᱚᱫᱚ ᱜᱟᱞᱟᱛ ᱠᱟᱱᱟ᱾ ᱯᱟᱥᱴ ᱧᱮᱞ ᱠᱟᱛᱮ ᱫᱚ ᱟᱢ ᱫᱚ ᱵᱟᱢ ᱵᱤᱪᱟᱹᱨ ᱫᱟᱲᱮᱭᱟᱭᱟ᱾ ᱛᱟᱦᱚᱞᱮ ᱪᱮᱫᱟᱜ ᱠᱚ ᱢᱮᱱᱫᱟ ᱡᱮ ᱞᱚᱵᱚ ᱦᱟᱸᱥᱫᱟ ᱫᱚ ᱵᱟᱨᱭᱟ ᱵᱟᱹᱦᱩ ᱛᱟᱭ, ᱵᱟᱨᱭᱟ ᱜᱤᱫᱽᱨᱟᱹ ᱛᱟᱭ? ᱚᱱᱟ ᱢᱮᱱ ᱠᱟᱛᱮ ᱠᱚ ᱞᱟᱹᱭᱫᱟ ᱡᱮ ᱱᱩᱭ ᱫᱚ ᱜᱟᱞᱟᱛ ᱜᱮᱭᱟ, ᱱᱩᱭ ᱫᱚ ᱵᱷᱩᱞ ᱜᱮᱭᱟ, ᱱᱩᱭ ᱜᱮ ᱫᱳᱥᱤ ᱠᱟᱱᱟᱭ᱾ ᱪᱮᱫᱟᱜ ᱠᱚ ᱢᱮᱱᱫᱟ? ᱯᱟᱥᱴ ᱧᱮᱞ ᱠᱟᱛᱮ ᱫᱚ ᱵᱟᱝ ᱵᱤᱪᱟᱹᱨᱚᱜᱼᱟ᱾ ᱠᱤᱪᱷᱩ ᱠᱤᱪᱷᱩ ᱥᱮᱴᱤᱝ ᱦᱚᱸ ᱛᱟᱦᱮᱱᱟ, ᱠᱩᱲᱤ ᱜᱤᱫᱽᱨᱟᱹ ᱦᱩᱭᱩᱜ, ᱠᱚᱲᱟ ᱜᱤᱫᱽᱨᱟᱹ ᱦᱩᱭᱩᱜ, ᱡᱟᱦᱟᱸᱭ ᱥᱟᱞᱟᱜ ᱜᱮ, ᱦᱮᱸ ᱥᱮ ᱵᱟᱝ? ᱨᱟᱹᱜᱤ ᱫᱚ ᱛᱟᱦᱮᱱ ᱛᱟᱭᱟ ᱵᱷᱤᱛᱤᱨ ᱛᱮ, ᱠᱚᱲᱟ ᱜᱤᱫᱽᱨᱟᱹ ᱦᱩᱭᱩᱜ, ᱠᱩᱲᱤ ᱜᱤᱫᱽᱨᱟᱹ ᱦᱩᱭᱩᱜ᱾ ᱛᱟᱦᱞᱮ ᱥᱩᱡᱳᱜᱽ ᱤᱧ ᱧᱟᱢ ᱞᱮᱠᱷᱟᱱ ᱫᱚ ᱟᱡ ᱵᱟᱨᱤᱧ ᱵᱟᱡᱟᱣ ᱛᱟᱭᱟ, ᱥᱩᱡᱳᱜᱽ ᱤᱧ ᱧᱟᱢ ᱞᱮᱠᱷᱟᱱ ᱵᱟᱨᱤᱧ ᱵᱟᱡᱟᱣ ᱛᱟᱭᱟ ᱦᱟᱸᱜ᱾ ᱨᱟᱹᱜᱤ ᱫᱚ ᱛᱟᱦᱮᱱᱟ ᱵᱷᱤᱛᱨᱤ ᱵᱷᱤᱛᱨᱤ, ᱠᱤᱱᱛᱩ ᱪᱮᱛᱟᱱ ᱨᱮᱫᱚ ᱟᱹᱰᱤ ᱪᱷᱤᱢ ᱪᱷᱟᱢᱮ ᱨᱚᱲᱟᱢᱟ᱾ ᱠᱟᱨᱚᱱ ᱫᱚ ᱦᱩᱭᱩᱜ ᱠᱟᱱᱟ, ᱱᱚᱣᱟ ᱯᱟᱥᱴ ᱨᱮᱱᱟᱜ ᱡᱟᱦᱟᱸ ᱥᱟᱹᱜᱟᱹᱭ ᱛᱟᱦᱮᱸ ᱠᱟᱱ ᱛᱟᱢ, ᱚᱱᱟ ᱨᱮᱱᱟᱜ ᱨᱟᱹᱜᱤ ᱟᱹᱲᱤᱥ ᱛᱟᱦᱮᱱ ᱛᱟᱢᱟ᱾ ᱟᱨ ᱱᱚᱣᱟ ᱦᱚᱸᱛᱚ ᱦᱩᱭ ᱫᱟᱲᱮᱭᱟᱜᱼᱟ ᱡᱮ ᱜᱟᱹᱰᱤ ᱮᱢ ᱠᱟᱣᱫᱮᱭᱟᱭ, ᱜᱟᱹᱰᱤ ᱮᱢ ᱠᱟᱣᱫᱮᱭᱟᱭ, ᱛᱟᱹᱯᱩ ᱫᱟ ᱥᱮ ᱮᱢᱱᱤᱭᱟ ᱥᱚᱞᱚᱢᱤ ᱢᱩᱨᱢᱩ ᱜᱟᱹᱰᱤ ᱠᱚ ᱮᱢ ᱠᱟᱣᱫᱮᱭᱟ, ᱛᱟᱦᱚᱞᱮ ᱟᱨᱚ ᱵᱮᱥᱤ ᱨᱟᱹᱜᱤ ᱛᱟᱦᱮᱸ ᱫᱚᱨᱠᱟᱨ ᱥᱮ? ᱤᱧ ᱫᱚ ᱱᱤᱭᱟᱹᱜᱤᱧ ᱢᱮᱱᱟ, ᱦᱮᱸ ᱥᱮ ᱵᱟᱝ? ᱛᱟᱦᱚᱞᱮ ᱟᱢ ᱫᱚ ᱚᱱᱟ ᱫᱟᱯᱟᱞ ᱨᱮᱱᱟᱜ ᱪᱮᱫᱟᱜ ᱮᱢ ᱪᱮᱥᱴᱟᱭᱮᱫᱟ? ᱚᱱᱟ ᱯᱟᱸᱡᱟ ᱨᱮᱱᱟᱜ ᱪᱮᱥᱴᱟᱭ ᱢᱮ᱾ ᱟᱢ ᱯᱷᱳᱱ ᱠᱟᱛᱮᱢ ᱠᱩᱞᱤ ᱠᱮᱫᱮᱭᱟ ᱡᱮ ᱚᱠᱚᱭ ᱠᱟᱱᱟᱭ, ᱜᱟᱛᱮ ᱠᱟᱱᱟᱭ ᱱᱩᱭ ᱫᱚ, ᱱᱩᱭ ᱨᱮᱱ ᱫᱚ᱾ ᱟᱡ ᱫᱚᱭ ᱢᱮᱱᱟ ᱠᱤ ᱤᱧ ᱫᱚ ᱩᱱᱤ ᱨᱮᱱ ᱵᱚᱭᱯᱷᱨᱮᱱᱰ ᱠᱟᱹᱱᱟᱹᱧ, ᱥᱮ ᱟᱡ ᱨᱮᱱ ᱜᱟᱛᱮ ᱢᱮᱛᱟᱢᱟᱭ, ᱥᱮ ᱟᱡ ᱵᱟᱹᱦᱩᱭ ᱢᱮᱛᱟᱢᱟ ᱡᱮ ᱱᱩᱭ ᱫᱚ ᱟᱡ ᱨᱮᱱ ᱵᱚᱭᱯᱷᱨᱮᱱᱰ ᱛᱟᱦᱮᱸ ᱠᱟᱱᱟ, ᱢᱮᱛᱟᱢᱟ ᱠᱚ ᱟᱢ? ᱛᱟᱦᱚᱞᱮ ᱩᱱᱴᱩᱠᱩᱱ ᱟᱢ ᱡᱟᱡᱽᱢᱮᱱᱴ ᱠᱟᱛᱮ, ᱩᱱᱴᱩᱠᱩᱱ ᱟᱢ ᱨᱤᱥᱟᱨᱪ ᱠᱟᱛᱮᱢ ᱞᱟᱹᱭᱫᱟ ᱡᱮ ᱱᱚᱣᱟ ᱫᱚ ᱜᱟᱞᱟᱛ ᱠᱟᱱᱟ, ᱱᱩᱭ ᱫᱚ ᱛᱟᱹᱯᱩ ᱫᱟᱥ ᱫᱚ ᱫᱳᱥᱤ ᱫᱚ ᱵᱟᱝ ᱠᱟᱱᱟᱭ᱾ ᱱᱚᱣᱟ ᱫᱚ ᱵᱟᱢ ᱞᱟᱹᱭ ᱫᱟᱲᱮᱭᱟᱜᱼᱟ ᱩᱱᱴᱩᱠᱩᱱ ᱡᱟᱡᱽᱢᱮᱱᱴ ᱠᱟᱛᱮ ᱫᱚ᱾ ᱟᱢ ᱢᱤᱫᱴᱮᱱ ᱠᱟᱛᱷᱟ ᱵᱩᱡᱽ ᱢᱮ, ᱞᱚᱵᱚ ᱦᱟᱸᱥᱫᱟ ᱥᱟᱱᱟᱢ ᱠᱤᱪᱷᱩ ᱠᱚ ᱨᱤᱥᱟᱨᱪ ᱠᱮᱫᱟ, ᱥᱟᱱᱟᱢ ᱠᱤᱪᱷᱩ ᱠᱚ ᱵᱷᱮᱨᱤᱯᱷᱟᱭ ᱠᱮᱫᱟ, ᱥᱟᱱᱟᱢ ᱠᱤᱪᱷᱩ ᱠᱚ ᱵᱮᱠᱜᱨᱟᱣᱩᱱᱰ ᱠᱚ ᱩᱰᱩᱠ ᱠᱮᱫ ᱛᱟᱭᱟ᱾ ᱛᱟᱦᱚᱞᱮ ᱟᱨ ᱟᱢ ᱫᱚ ᱛᱟᱹᱯᱩ ᱫᱟ ᱥᱟᱶ ᱢᱤᱫ ᱴᱩᱠᱩᱱ ᱚᱱᱟ ᱠᱚᱥᱪᱮᱱ ᱨᱮᱱᱟᱜ ᱮᱱᱥᱟᱨ ᱮᱢ ᱧᱟᱢ ᱠᱮᱫ ᱛᱮᱜᱮ ᱟᱢ ᱫᱚᱢ ᱢᱚᱱᱮ ᱠᱮᱫᱟ ᱡᱮ ᱡᱷᱚᱛᱚ ᱠᱤᱪᱷᱩᱧ ᱵᱟᱲᱟᱭ ᱠᱮᱫᱟ᱾ ᱟᱢ ᱜᱮ ᱠᱟᱱᱟᱢ ᱥᱴᱩᱯᱤᱰ, ᱵᱚᱠᱟᱪᱚᱫᱟ, ᱰᱤᱥᱟᱭᱤᱰ ᱟᱢᱟᱜ ᱵᱷᱩᱞ ᱜᱮᱛᱟᱢᱟ᱾ ᱴᱷᱤᱠ ᱜᱮᱭᱟ, ᱚᱠᱚᱭ ᱦᱚᱸ ᱵᱟᱭ ᱢᱮᱱᱟ ᱡᱮ ᱱᱩᱭ ᱤᱧ ᱨᱮᱱ ᱜᱟᱨᱞᱯᱷᱨᱮᱱᱰ ᱮ ᱛᱟᱦᱮᱸ ᱠᱟᱱᱟ᱾ ᱛᱟᱹᱯᱩ ᱫᱟ ᱥᱮᱱ ᱛᱮ ᱪᱮᱫᱟᱜ ᱮ ᱥᱤᱠᱟᱹᱨᱟ ᱚᱱᱟ ᱠᱟᱛᱷᱟ? ᱛᱚ ᱚᱱᱟ ᱡᱩᱫᱤ ᱯᱨᱚᱢᱟᱱ ᱛᱟᱦᱮᱱᱟ, ᱛᱚᱠᱷᱚᱱ ᱫᱚ ᱥᱤᱠᱟᱹᱨ ᱛᱮ ᱵᱟᱫᱽᱫᱷᱚ, ᱛᱚᱠᱷᱚᱱ ᱫᱚ ᱥᱤᱠᱟᱹᱨ ᱛᱮ ᱵᱟᱫᱽᱫᱷᱚᱜᱼᱟᱭ᱾ ᱦᱮᱸ ᱥᱮ ᱵᱟᱝ? ᱡᱮ ᱠᱟᱹᱱᱩᱱᱤ ᱫᱚ ᱟᱵᱚ ᱫᱚ ᱥᱚᱢᱟᱡᱽ ᱦᱤᱥᱟᱹᱵ ᱛᱮᱜᱮ ᱵᱚᱱ ᱵᱟᱯᱞᱟᱜ ᱟᱵᱚᱱ᱾ ᱛᱚ ᱱᱤᱛ ᱦᱚᱸ ᱠᱤᱱᱛᱩ ᱥᱟᱠᱟᱢ ᱫᱚ ᱵᱟᱝ ᱚᱲᱮᱡ ᱠᱟᱱᱟ᱾ ᱱᱤᱭᱟᱹ ᱞᱟᱹᱜᱤᱫ ᱛᱮᱜᱮ ᱱᱩᱭ ᱫᱚ ᱟᱡᱨᱮᱱ ᱢᱤᱥᱮᱥ ᱠᱟᱱ ᱜᱮᱭᱟ, ᱢᱤᱥᱮᱥ ᱦᱟᱸᱥᱫᱟ ᱜᱮᱭ ᱛᱟᱦᱮᱱᱟ᱾ ᱚᱱᱟ ᱞᱟᱹᱜᱤᱫ ᱛᱮ ᱱᱩᱭ ᱴᱷᱮᱱ ᱠᱤᱱᱛᱩ ᱡᱟᱫᱟ ᱜᱮ ᱮᱞᱤᱜᱮᱥᱚᱱ ᱞᱟᱜᱟᱜ ᱠᱟᱱᱟ᱾ ᱡᱟᱫᱟ ᱜᱮ ᱮᱞᱤᱜᱮᱥᱚᱱ ᱮ ᱞᱟᱜᱟᱣ ᱠᱟᱫᱟ, ᱚᱱᱟ ᱠᱷᱟᱹᱛᱤᱨ ᱯᱟᱜᱽᱞᱤ ᱠᱩᱲᱤ᱾ ᱥᱟᱠᱟᱢ ᱵᱟᱝ ᱚᱲᱮᱡ ᱠᱟᱱ ᱛᱟᱹᱠᱤᱱᱟ, ᱛᱚ ᱚᱱᱟ ᱠᱷᱟᱹᱛᱤᱨ ᱩᱱᱤ ᱫᱚ ᱮᱞᱤᱜᱮᱥᱚᱱ ᱮ ᱞᱟᱜᱟᱣ ᱠᱟᱫᱟ᱾ ᱛᱚ ᱱᱚᱰᱮ ᱟᱢ ᱵᱮᱠᱜᱨᱟᱣᱩᱱᱰ ᱨᱮ ᱪᱮᱫ ᱮᱢ ᱧᱮᱞ ᱠᱮᱫ ᱛᱟᱭᱟ? ᱨᱤᱥᱟᱨᱪ ᱠᱟᱛᱮ ᱪᱮᱫ ᱮᱢ ᱧᱮᱞ ᱠᱮᱫ ᱛᱟᱭᱟ? ᱞᱚᱵᱚ ᱦᱟᱸᱥᱫᱟ ᱫᱚ ᱪᱟᱞᱟᱣ ᱞᱮᱱᱟ ᱟᱡ ᱵᱟᱹᱦᱩ ᱴᱷᱮᱱ ᱨᱩᱣᱟᱹᱲ ᱟᱹᱜᱩ ᱞᱟᱹᱜᱤᱫ, ᱠᱤᱱᱛᱩ ᱞᱟᱡᱟᱣ ᱚᱯᱚᱢᱟᱱ ᱠᱟᱛᱮ ᱠᱚ ᱞᱟᱜᱟ ᱠᱮᱫᱮᱭᱟ᱾ ᱢᱮᱛᱟᱭ ᱠᱟᱱᱟ, "ᱟᱢ ᱫᱚ ᱡᱳᱜᱽᱜᱚ ᱵᱟᱝ ᱠᱟᱱᱟᱢ, ᱟᱞᱮ ᱨᱮᱱ ᱠᱩᱲᱤ ᱜᱤᱫᱽᱨᱟᱹ ᱨᱮᱱ ᱞᱟᱭᱚᱠ ᱵᱟᱝ ᱠᱟᱱᱟᱢ, ᱡᱳᱜᱽᱜᱚ ᱵᱟᱝ ᱠᱟᱱᱟᱢ ᱟᱢ᱾" ᱟᱨ ᱱᱤᱛᱚᱜ ᱩᱱᱤ ᱜᱮ ᱣᱟᱨᱞᱰ ᱮ ᱠᱟᱸᱯᱟᱣ ᱠᱟᱜ ᱠᱟᱱᱟ, ᱜᱚᱴᱟ ᱤᱱᱰᱤᱭᱟ ᱠᱟᱸᱯᱟᱣ ᱠᱟᱜ ᱠᱟᱱᱟ, ᱦᱮᱸ ᱥᱮ ᱵᱟᱝ? ᱟᱨ ᱩᱱ ᱥᱚᱢᱚᱭ ᱠᱚ ᱢᱮᱛᱟ ᱞᱮᱫᱮᱭᱟ ᱡᱮ, "ᱟᱢ ᱫᱚ ᱡᱳᱜᱽᱜᱚ ᱵᱟᱝ ᱠᱟᱱᱟᱢ, ᱟᱞᱮ ᱨᱮᱱ ᱠᱩᱲᱤ ᱜᱤᱫᱽᱨᱟᱹ ᱨᱮᱱ ᱫᱚ ᱡᱳᱜᱽᱜᱚ ᱜᱮ ᱵᱟᱝ ᱠᱟᱱᱟᱢ᱾" ᱟᱨ ᱩᱱᱤ ᱦᱚᱲ ᱜᱮ ᱱᱤᱛᱚᱜ ᱜᱚᱴᱟ ᱤᱱᱰᱤᱭᱟᱭ ᱠᱟᱸᱯᱟᱣ ᱠᱟᱜ ᱠᱟᱱᱟ᱾ ᱵᱷᱟᱵᱽᱱᱟ ᱫᱟᱲᱮᱭᱟᱜ ᱠᱟᱱᱟ ᱵᱚᱱ? ᱛᱚ ᱚᱱᱟ ᱦᱩᱭᱩᱜ ᱠᱟᱱᱟ ᱠᱟᱛᱷᱟ᱾ ᱟᱨ ᱡᱟᱦᱟᱸ ᱠᱟᱛᱷᱟ ᱦᱩᱭᱩᱜ ᱠᱟᱱ ᱛᱟᱢᱟ, ᱟᱢ ᱡᱟᱦᱟᱸᱢ ᱢᱮᱱ ᱦᱚᱪᱚᱭᱮᱫᱟ ᱡᱮ ᱩᱱᱠᱩ ᱠᱷᱟᱹᱛᱤᱨ ᱠᱷᱟᱨᱟᱯ ᱠᱚ ᱢᱚᱱᱮᱭᱟ ᱠᱟᱱᱟ, ᱱᱩᱭ ᱫᱳᱥᱤ ᱠᱚ ᱢᱚᱱᱮᱭ ᱠᱟᱱᱟ, ᱟᱭᱟᱜ ᱵᱮᱠᱜᱨᱟᱣᱩᱱᱰ ᱠᱷᱟᱹᱛᱤᱨ, ᱯᱟᱥᱴ ᱥᱟᱵ ᱮᱫᱟ, ᱱᱚᱰᱮ ᱫᱚ ᱴᱷᱤᱠ ᱜᱮ ᱯᱟᱥᱴ ᱥᱟᱵ ᱠᱟᱫᱟ, ᱩᱱᱤ ᱵᱷᱚᱵᱤᱥᱥᱚᱛᱮᱢ ᱧᱮᱞᱮᱫ ᱛᱮ, ᱧᱮᱞ ᱠᱟᱛᱮᱢ ᱵᱤᱪᱟᱹᱨᱮᱫ ᱛᱟᱭᱟ, ᱠᱤᱱᱛᱩ ᱚᱸᱰᱮ ᱨᱮᱦᱚᱸ ᱯᱨᱚᱢᱟᱱ ᱫᱚ ᱚᱠᱟ ᱞᱮᱠᱟ ᱵᱷᱟᱵᱽᱛᱮᱢ ᱯᱨᱚᱢᱟᱱ ᱫᱟ ᱡᱮ ᱱᱩᱭ ᱫᱳᱥᱤ ᱠᱟᱱᱟ? ᱚᱠᱟ ᱞᱮᱠᱟ ᱵᱷᱟᱵᱽᱛᱮ, ᱚᱠᱟ ᱞᱮᱠᱟ ᱵᱷᱟᱵᱽᱛᱮ ᱟᱢ ᱢᱮᱱ ᱦᱚᱪᱚᱭᱮ ᱠᱟᱱᱟ ᱫᱳᱥᱤ ᱠᱟᱱᱟ ᱢᱮᱱᱛᱮ? ᱚᱠᱟᱴᱟᱜ ᱥᱟᱹᱵᱩᱛ ᱧᱮᱞ ᱠᱟᱛᱮ? ᱥᱟᱹᱵᱩᱫ ᱢᱮᱱᱛᱮ ᱢᱟᱱᱟᱜ ᱠᱟᱱ ᱛᱟᱢᱟ ᱥᱮ ᱵᱟᱝ, ᱱᱚᱣᱟ ᱦᱚᱸ ᱧᱮᱞ ᱟᱞᱮ ᱟᱞᱮ᱾ ᱧᱮᱞ ᱢᱮ, ᱱᱤᱭᱟᱹ ᱫᱚ ᱟᱵᱚᱣᱟᱜ ᱜᱩᱱᱟᱹᱱ ᱪᱤᱱᱛᱟᱹ ᱨᱮᱱᱟᱜ ᱢᱤᱫᱴᱮᱱ ᱵᱮᱯᱟᱨ ᱠᱟᱱᱟ᱾ ᱚᱠᱚᱭ ᱵᱟᱝ ᱪᱮᱫ ᱞᱮᱠᱟ ᱥᱤᱠᱠᱷᱟᱭ ᱧᱟᱢ ᱟᱠᱟᱫ᱾ ᱛᱚ ᱤᱧ ᱢᱟ ᱯᱩᱭᱞᱩ ᱨᱮᱜᱤᱧ ᱢᱮᱱᱟ ᱡᱮ ᱛᱮᱦᱮᱧ ᱚᱠᱚᱭᱴᱟᱜ ᱠᱩᱲᱤ ᱫᱷᱩᱲᱤ ᱫᱷᱟᱹᱨᱛᱤ ᱨᱮ ᱱᱟᱦᱟᱜ ᱵᱟᱹᱱᱩᱭᱟ, ᱛᱚ ᱩᱱᱤᱭᱟᱜ ᱵᱮᱯᱟᱨ ᱛᱮ ᱱᱤᱝᱠᱟᱱᱟᱜ ᱩᱱᱤᱭᱟᱜ ᱠᱮᱨᱮᱠᱴᱟᱨ ᱨᱮ ᱥᱟᱣᱟᱞ ᱩᱴᱷᱟᱹᱣ ᱜᱮ ᱱᱤᱭᱟᱹ ᱟᱹᱰᱤ ᱜᱟᱱ ᱜᱮ ᱵᱟᱹᱲᱤᱡ ᱜᱮᱭᱟ᱾ ᱞᱟᱹᱭᱟᱢ ᱡᱮ ᱫᱤᱥᱚᱢ ᱫᱩᱱᱤᱭᱟᱹ ᱠᱷᱚᱱ ᱵᱟᱹᱱᱩᱭᱟ ᱠᱩᱲᱤ ᱜᱤᱫᱽᱨᱟᱹ, ᱛᱚ ᱩᱱᱤᱭᱟᱜ ᱠᱮᱨᱮᱠᱴᱟᱨ ᱱᱤᱭᱮ ᱫᱚ ᱥᱟᱣᱟᱞ ᱩᱴᱷᱟᱹᱣ ᱵᱟᱝ ᱞᱟᱹᱠᱛᱤ ᱠᱟᱱᱟ᱾ ᱛᱚ ᱟᱢᱟᱜ ᱠᱟᱛᱷᱟ ᱦᱤᱥᱟᱹᱵ ᱛᱮᱫᱚ, ᱟᱢᱟᱜ ᱠᱟᱛᱷᱟ ᱦᱤᱥᱟᱹᱵ ᱛᱮᱜᱤᱧ ᱢᱮᱱᱫᱟ, ᱥᱳᱞᱳᱢᱤ ᱢᱩᱨᱢᱩᱣᱟᱜ ᱫᱚ ᱡᱟᱥᱴᱤᱥ ᱧᱟᱢ ᱫᱚ ᱞᱟᱹᱠᱛᱤ ᱫᱚ ᱵᱟᱝ ᱠᱟᱱᱟ᱾ ᱟᱢᱟᱜ ᱱᱚᱣᱟ ᱠᱟᱛᱷᱟᱢ ᱢᱮᱱ ᱦᱚᱪᱚᱭᱮᱫᱟ ᱟᱢᱜᱮ, ᱴᱷᱤᱠ ᱜᱮᱭᱟ? ᱟᱢᱜᱮᱢ ᱞᱟᱹᱭ ᱦᱚᱪᱚᱭᱮᱫᱟ ᱡᱮ ᱥᱳᱞᱳᱢᱤ ᱢᱩᱨᱢᱩ ᱫᱚ ᱡᱟᱥᱴᱤᱥ ᱧᱟᱢ ᱫᱚ ᱞᱟᱹᱠᱛᱤ ᱫᱚ ᱵᱟᱝ ᱠᱟᱱᱟ᱾ ᱟᱨ ᱡᱟᱥᱴᱤᱥ ᱧᱟᱢ ᱠᱚᱨᱛᱮ ᱜᱮᱞᱮ ᱥᱟᱱᱟᱢ ᱠᱤᱪᱷᱩ ᱟᱢ ᱵᱷᱮᱨᱤᱯᱷᱟᱭ ᱛᱚ ᱞᱟᱜᱟᱣ ᱟᱢᱟ, ᱨᱤᱥᱟᱨᱪ ᱛᱚ ᱞᱟᱜᱟᱣ ᱟᱢᱟ᱾ ᱞᱚᱵᱚ ᱦᱟᱸᱥᱫᱟ ᱫᱚᱢ ᱨᱤᱥᱟᱨᱪ ᱮᱫ ᱛᱟᱭᱟ, ᱡᱩᱫᱤ ᱩᱱᱤᱭᱟᱜ ᱡᱩᱫᱤ ᱵᱟᱢ ᱨᱤᱥᱟᱨᱪ ᱠᱮᱛᱟᱭᱟ, ᱮᱱᱠᱷᱟᱱ ᱪᱮᱫ ᱦᱚᱸ ᱵᱟᱹᱧ ᱞᱟᱹᱭ ᱠᱮᱭᱟ᱾ ᱩᱱᱤᱭᱟᱜ ᱡᱚᱠᱷᱚᱱᱮᱢ ᱨᱤᱥᱟᱨᱪ ᱮᱫ ᱛᱟᱭᱟ, ᱱᱩᱭ ᱦᱚᱸᱛᱚ ᱥᱟᱱᱟᱢ ᱠᱤᱪᱷᱩ ᱵᱟᱲᱟᱭ ᱞᱟᱜᱟᱣᱟ᱾ ᱯᱩᱞᱤᱥ ᱫᱚ ᱪᱮᱫ ᱞᱮᱠᱟ ᱠᱟᱛᱮ ᱟᱢᱮ ᱯᱟᱸᱡᱟᱭ ᱛᱟᱢᱟ? ᱦᱮᱸ, ᱯᱩᱞᱤᱥ ᱫᱚ ᱡᱷᱚᱛᱚ ᱠᱤᱪᱷᱩ ᱟᱢᱟᱜ ᱵᱮᱠᱜᱨᱟᱣᱩᱱᱰ ᱡᱷᱚᱛᱚ ᱠᱤᱪᱷᱩ ᱵᱟᱲᱟᱭ ᱛᱟᱢᱟ, ᱡᱷᱚᱛᱚ ᱠᱤᱪᱷᱩ ᱵᱩᱡᱽ ᱠᱟᱛᱮᱫ, ᱵᱟᱲᱟᱭ ᱠᱟᱛᱮᱫ ᱟᱢᱮ ᱥᱟᱵ ᱢᱮᱭᱟ᱾ ᱛᱚ ᱱᱚᱝᱠᱟ ᱛᱚ ᱮᱦᱨᱮ ᱜᱮᱦᱨᱤ ᱡᱟᱦᱟᱸ ᱢᱟᱱ ᱛᱟᱦᱟᱸ ᱫᱚ ᱟᱢ ᱫᱚ ᱵᱟᱭ ᱥᱟᱵ ᱫᱟᱲᱮᱭᱟᱢᱟ ᱥᱮ᱾ ᱢᱤᱫᱴᱮᱱ ᱫᱚ ᱠᱷᱩᱫ ᱫᱚ ᱛᱟᱦᱮᱱ ᱞᱟᱹᱠᱛᱤ ᱠᱟᱱᱟ ᱢᱤᱫᱴᱮᱱ ᱨᱮᱦᱚᱸ, ᱦᱮᱸ ᱥᱮ ᱵᱟᱝ? ᱡᱟᱦᱟᱸᱭ ᱫᱳᱥᱤ ᱠᱟᱱᱟ ᱞᱟᱹᱭᱟ ᱠᱚ ᱡᱮ ᱢᱤᱫᱴᱮᱱ ᱨᱮᱦᱚᱸ ᱯᱨᱚᱢᱟᱱᱮ ᱫᱚᱦᱚ ᱦᱚᱴᱚ ᱠᱟᱜᱼᱟ, ᱢᱤᱫᱴᱮᱱ ᱨᱮᱦᱚᱸ᱾ ᱛᱟᱦᱚᱞᱮ ᱛᱚ ᱯᱨᱚᱢᱟᱱ ᱫᱚ ᱛᱟᱦᱮᱸ ᱞᱟᱜᱟᱜᱼᱟ, ᱴᱷᱤᱠ ᱜᱮᱭᱟ? ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ᱾ ᱨᱤᱞᱮᱥᱚᱱ, ᱛᱟᱨᱯᱚᱨᱮ ᱵᱨᱮᱠᱟᱯ, ᱱᱤᱭᱟᱹ ᱫᱚ ᱮᱠᱮᱱ ᱱᱚᱨᱢᱟᱞ ᱠᱟᱛᱷᱟ ᱠᱟᱱᱟ ᱫᱮᱵᱟᱥᱤᱥ᱾ ᱱᱚᱣᱟ ᱫᱚ ᱮᱠᱮᱱ ᱱᱚᱨᱢᱟᱞ ᱠᱟᱛᱷᱟ ᱠᱟᱱᱟ᱾ ᱡᱚᱛᱚᱠᱷᱚᱱ ᱟᱢ ᱢᱤᱫ ᱦᱚᱲ ᱟᱢ ᱵᱟᱭ ᱥᱤᱸᱫᱩᱨᱟᱢ ᱠᱟᱱᱟ, ᱥᱮ ᱟᱢ ᱡᱟᱦᱟᱸ ᱵᱟᱯᱞᱟ ᱥᱟᱹᱜᱟᱹᱭ ᱛᱮ ᱱᱟᱦᱟᱜ ᱵᱟᱢ ᱛᱚᱞᱚᱜ ᱠᱟᱱᱟ, ᱛᱚᱛᱚ ᱚᱱᱟ ᱞᱟᱦᱟ ᱨᱮᱫᱚ ᱦᱟᱸᱜ ᱦᱟᱹᱱᱤ ᱱᱟᱹᱭ ᱥᱟᱛᱮ ᱫᱚ ᱨᱤᱞᱮᱥᱚᱱ ᱫᱚ ᱛᱟᱦᱮᱱ ᱠᱟᱱ ᱛᱟᱠᱚ ᱜᱮᱭᱟ᱾ ᱟᱨ ᱚᱠᱟᱴᱟᱜ ᱨᱤᱞᱮᱥᱚᱱ ᱱᱟᱦᱟᱜ ᱵᱟᱝ ᱠᱚᱱᱴᱤᱱᱤᱭᱩ ᱠᱟᱱᱟ, ᱚᱸᱰᱮ ᱠᱷᱚᱱ ᱟᱢᱮᱢ ᱵᱨᱮᱠᱟᱯ ᱦᱮᱡ ᱫᱟᱲᱮᱭᱟᱜᱼᱟᱢ᱾ ᱛᱚ ᱱᱤᱭᱟᱹ ᱫᱚ ᱠᱮᱨᱮᱠᱴᱟᱨ ᱞᱮᱥ ᱨᱮᱱᱟᱜ ᱫᱚ ᱠᱳᱱᱳ ᱵᱮᱯᱟᱨ ᱜᱮ ᱵᱟᱝ ᱠᱟᱱᱟ᱾ ᱛᱚ ᱤᱧ ᱢᱟ ᱱᱚᱰᱮ ᱢᱟᱱᱮ ᱠᱚᱥᱪᱮᱱ ᱜᱮ ᱵᱮᱠᱟᱨ ᱜᱮ ᱟᱸᱡᱚᱢ ᱮᱫᱟ᱾ ᱛᱮᱦᱮᱧ ᱢᱟᱱᱮ ᱪᱮᱫ ᱫᱟᱨᱮ ᱢᱮᱱᱟᱜᱼᱟ, ᱠᱤᱱᱛᱩ ᱱᱤᱭᱟᱹ ᱫᱚ ᱟᱵᱚᱣᱟᱜ ᱜᱮ ᱠᱷᱟᱢᱛᱤ ᱢᱮᱱᱟᱜᱼᱟ᱾ ᱛᱮᱦᱮᱧ ᱟᱵᱚᱣᱟᱜ ᱜᱩᱱᱟᱹᱱ ᱪᱤᱱᱛᱟᱹ ᱱᱤᱭᱟᱹ ᱱᱤᱱᱟᱹᱜ ᱠᱟᱹᱴᱤᱡ ᱞᱮᱵᱮᱞ ᱨᱮ ᱢᱮᱱᱟᱜ ᱛᱟᱵᱚᱱᱟ ᱢᱮᱱᱛᱮ, ᱢᱟᱱᱮ ᱠᱤᱪᱷᱩ ᱠᱤᱪᱷᱩ ᱦᱚᱲᱟᱜ᱾ ᱛᱚ ᱱᱤᱭᱟᱹ ᱫᱚ ᱟᱹᱰᱤ ᱟᱹᱰᱤ ᱜᱟᱱ ᱜᱮ ᱟᱵᱚ ᱥᱳᱥᱟᱭᱴᱤ ᱞᱟᱹᱜᱤᱫ ᱛᱮᱜᱮ ᱟᱹᱰᱤ ᱜᱟᱱ ᱜᱮ ᱠᱷᱟᱢᱛᱤ ᱡᱤᱱᱤᱥ ᱠᱟᱱᱟ᱾ ᱪᱤᱠᱟᱛᱮ ᱤᱱᱟᱹ ᱢᱤᱫᱴᱮᱱ ᱠᱟᱹᱴᱤᱡ ᱠᱟᱹᱴᱤᱡ ᱡᱤᱱᱤᱥ ᱪᱤᱠᱟᱛᱮ ᱦᱚᱲ ᱛᱮᱦᱮᱧ ᱵᱟᱠᱚ ᱵᱩᱡᱷᱟᱹᱣᱮᱜᱼᱟ? ᱪᱮᱫᱟᱜ ᱮᱱᱤ ᱴᱟᱭᱤᱢ ᱠᱩᱲᱤ ᱪᱮᱛᱟᱱ ᱨᱮᱜᱮ ᱩᱝᱞᱤ ᱨᱟᱠᱟᱵᱚᱜᱼᱟ? ᱛᱚ ᱟᱢ ᱱᱤᱭᱟᱹ ᱵᱟᱢ ᱵᱟᱲᱟᱭᱟ ᱦᱚᱭᱛᱳ, ᱯᱟᱜᱽᱞᱤ ᱠᱩᱲᱤ, ᱱᱤᱭᱟᱹ ᱦᱚᱭᱛᱳ ᱵᱟᱢ ᱵᱟᱲᱟᱭᱟ᱾ ᱡᱟᱦᱟᱸ ᱠᱟᱛᱷᱟᱢ ᱢᱮᱱᱫᱟ, ᱡᱮ ᱠᱩᱲᱤ ᱜᱤᱫᱽᱨᱟᱹ ᱴᱷᱮᱱ ᱜᱮ ᱪᱮᱫᱟᱜ ᱥᱟᱵᱟᱞ ᱨᱟᱠᱟᱵᱚᱜᱼᱟ? ᱚᱱᱟ ᱫᱚ ᱜᱟᱞᱟᱛ ᱮᱢ ᱢᱮᱱᱫᱟ᱾ ᱱᱚᱣᱟ ᱠᱟᱛᱷᱟ ᱡᱩᱫᱤ ᱟᱹᱪᱩᱨ ᱠᱟᱛᱮ ᱡᱩᱫᱤ ᱵᱚᱱ ᱧᱮᱞᱟ ᱡᱮ ᱠᱩᱲᱤ ᱜᱤᱫᱽᱨᱟᱹ ᱠᱷᱟᱹᱛᱤᱨ ᱠᱚᱲᱟ ᱜᱤᱫᱽᱨᱟᱹᱭ ᱵᱚᱸᱜᱟ ᱛᱟᱞᱟᱜ ᱠᱟᱱᱟ, ᱛᱚᱠᱷᱚᱱ ᱟᱵᱚ ᱛᱤᱱᱟᱹᱜ ᱵᱚᱱ ᱯᱟᱸᱡᱟᱭᱮᱫᱟ, ᱛᱤᱱᱟᱹᱜ ᱨᱤᱥᱟᱨᱪ ᱠᱟᱛᱮ ᱵᱚᱱ ᱧᱮᱞ ᱮᱫᱟ, ᱛᱤᱱᱟᱹᱜ ᱨᱤᱥᱟᱨᱪ ᱠᱟᱛᱮ ᱵᱚᱱ ᱧᱮᱞ ᱮᱫᱟ᱾ ᱱᱚᱣᱟ ᱟᱵᱚ ᱠᱚᱥᱪᱮᱱ ᱵᱚᱱ ᱫᱚᱦᱚᱭᱟ, ᱢᱟᱥᱮ ᱠᱩᱲᱤ ᱜᱤᱫᱽᱨᱟᱹ ᱠᱷᱟᱹᱛᱤᱨ ᱵᱮᱥᱤ ᱠᱚᱲᱟ ᱜᱤᱫᱽᱨᱟᱹ ᱠᱚ ᱵᱚᱸᱜᱟ ᱛᱟᱞᱟᱜ ᱠᱟᱱᱟ ᱥᱮ? ᱠᱩᱲᱤ ᱜᱤᱫᱽᱨᱟᱹ ᱫᱚ ᱩᱱᱟᱹᱜ ᱫᱚᱢ ᱫᱚ ᱵᱟᱹᱱᱩᱜ ᱛᱟᱠᱚᱣᱟ, ᱩᱱᱟᱹᱜ ᱥᱟᱦᱚᱥ ᱫᱚ ᱵᱟᱹᱱᱩᱜ ᱛᱟᱠᱚᱣᱟ, ᱩᱱᱟᱹᱜ ᱪᱟᱬ ᱫᱚ ᱵᱟᱝ ᱠᱚ ᱵᱚᱸᱜᱟ ᱛᱟᱞᱟ ᱫᱟᱲᱮᱭᱟᱜᱼᱟ᱾ ᱚᱱᱟ ᱫᱚᱵᱚᱱ ᱵᱟᱲᱟᱭᱟ ᱥᱟᱱᱟᱢ ᱦᱚᱲᱟᱜ, ᱠᱤᱱᱛᱩ ᱠᱚᱲᱟ ᱜᱤᱫᱽᱨᱟᱹ ᱫᱚ ᱫᱚᱢᱮ ᱥᱟᱦᱚᱥ ᱛᱟᱠᱚ, ᱥᱟᱱᱟᱢ ᱦᱚᱲ ᱵᱚᱱ ᱵᱟᱲᱟᱭᱟ᱾ ᱛᱚ ᱠᱚᱲᱟ ᱜᱤᱫᱽᱨᱟᱹ ᱦᱚᱲᱟᱜ ᱜᱮ ᱵᱮᱥᱤ ᱱᱚᱝᱠᱟᱱᱟᱜ ᱫᱩᱨᱜᱷᱚᱴᱚᱱᱟ ᱜᱷᱚᱴᱟᱜ ᱠᱟᱱᱟ᱾ ᱟᱫᱚ ᱵᱟᱝ ᱜᱷᱚᱴᱟᱜ ᱢᱟ, ᱱᱚᱣᱟ ᱜᱮᱵᱚᱱ ᱠᱷᱚᱡᱚᱜᱼᱟ᱾ ᱠᱤᱱᱛᱩ ᱩᱱ ᱥᱚᱢᱚᱭ ᱫᱚ ᱪᱮᱫᱟᱜ ᱱᱚᱣᱟ ᱱᱤᱭᱮ ᱮᱠᱥᱮᱱ ᱵᱟᱝᱵᱚᱱ ᱦᱟᱛᱟᱣ ᱮᱫᱟ? ᱪᱮᱫᱟᱜ ᱩᱱᱤ ᱫᱚ ᱠᱩᱲᱤ ᱜᱤᱫᱽᱨᱟᱹ ᱫᱚ 18 ᱵᱚᱪᱷᱚᱨ ᱠᱷᱚᱱ ᱞᱟᱛᱟᱨ ᱜᱮᱛᱮ, 18 ᱵᱚᱪᱷᱚᱨ ᱟᱹᱣᱨᱤ ᱦᱩᱭᱩᱜ ᱛᱮ, ᱚᱱᱟ ᱠᱷᱟᱹᱛᱤᱨ ᱟᱵᱚ ᱮᱠᱥᱮᱱ ᱵᱟᱝᱵᱚᱱ ᱦᱟᱛᱟᱣᱟ? ᱦᱮᱸ, ᱟᱨ 18 ᱵᱚᱪᱷᱚᱨ ᱦᱩᱭ ᱠᱟᱱ ᱨᱮᱦᱚᱸ ᱛᱚᱵᱩ ᱨᱮᱦᱚᱸ ᱛᱚ ᱮᱠᱥᱮᱱ ᱫᱚ ᱵᱟᱝ ᱦᱟᱛᱟᱣ ᱠᱟᱱᱟ᱾ ᱚᱱᱠᱟ ᱞᱮᱠᱟ ᱫᱚ ᱵᱟᱝ ᱧᱮᱞ ᱵᱟᱲᱟ ᱦᱩᱭ ᱠᱟᱱᱟ ᱛᱚ, ᱚᱠᱟ ᱨᱮᱦᱚᱸ ᱵᱟᱝ ᱧᱮᱞ ᱦᱩᱭ ᱠᱟᱱᱟ, ᱚᱠᱟ ᱨᱮᱦᱚᱸ ᱵᱟᱝ, ᱟᱡ ᱯᱚᱨᱡᱚᱱᱛᱚ ᱵᱟᱝ ᱧᱮᱞ ᱦᱩᱭ ᱠᱟᱱᱟ᱾ ᱚᱱᱠᱟᱱ ᱡᱟᱭᱜᱟ ᱨᱮ ᱮᱠᱥᱮᱱ ᱠᱚ ᱦᱟᱛᱟᱣ ᱮᱫᱟ, ᱠᱩᱲᱤ ᱜᱤᱫᱽᱨᱟᱹ ᱠᱚ ᱥᱟᱵᱮ ᱠᱟᱱᱟ᱾ ᱡᱟᱦᱟᱸ ᱨᱮ ᱵᱚᱨᱚᱱᱪᱚ ᱚᱱᱠᱟ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱧᱟᱢᱮᱫ ᱠᱟᱱᱟ, ᱛᱚᱠᱷᱚᱱ ᱵᱚᱨᱚᱱᱪᱚ ᱚᱱᱠᱟ ᱞᱮᱠᱟᱱᱟᱜ ᱜᱷᱚᱴᱚᱱᱟ ᱧᱮᱞ ᱵᱟᱲᱟ ᱦᱩᱭ ᱠᱟᱱᱟ, ᱡᱮ ᱡᱩᱛᱟᱹ ᱠᱚ ᱢᱟᱞᱟᱣ ᱠᱟᱫᱮᱭᱟ ᱥᱮ ᱚᱱᱠᱟ ᱞᱮᱠᱟᱱᱟᱜ ᱜᱷᱚᱴᱚᱱᱟ ᱠᱚ ᱧᱮᱞ ᱵᱟᱲᱟ ᱦᱩᱭ ᱠᱟᱱᱟ᱾ ᱛᱚ ᱱᱚᱝᱠᱟ ᱨᱮᱫᱚ ᱵᱟᱝ ᱧᱮᱞ ᱵᱟᱲᱟ ᱦᱩᱭ ᱠᱟᱱᱟ᱾ ᱴᱷᱤᱠ ᱜᱮᱭᱟ, ᱛᱚ ᱚᱱᱟ ᱱᱤᱭᱮ ᱦᱚᱸ ᱚᱱᱠᱟ ᱞᱮᱠᱟᱱ ᱥᱤᱥᱴᱮᱢ ᱵᱚᱱ ᱵᱮᱱᱟᱣ ᱮᱢᱟᱱ ᱛᱟᱦᱚᱞᱮ ᱠᱩᱲᱤ ᱜᱤᱫᱽᱨᱟᱹ ᱠᱷᱟᱹᱛᱤᱨ ᱠᱚᱲᱟ ᱜᱤᱫᱽᱨᱟᱹ ᱡᱩᱫᱤ ᱵᱚᱸᱜᱟ ᱛᱟᱞᱟᱭᱟ, ᱮᱸᱰᱮᱠᱷᱟᱱ ᱫᱚ 18 ᱵᱚᱪᱷᱚᱨ ᱞᱟᱛᱟᱨ ᱦᱩᱭᱩᱜ ᱪᱮᱛᱟᱱ ᱦᱩᱭᱩᱜ, ᱩᱱᱤᱭᱟᱜ ᱦᱚᱸ ᱵᱤᱪᱟᱹᱨ ᱦᱩᱭᱩᱜᱼᱟ, ᱥᱚᱴᱷᱤᱠ ᱵᱤᱪᱟᱹᱨ ᱧᱟᱢ ᱢᱟᱱ ᱡᱮᱢᱚᱱ, ᱦᱮᱸ ᱥᱮ ᱵᱟᱝ? ᱛᱚ ᱡᱩᱫᱤ ᱡᱟᱦᱟᱸᱴᱟᱜ ᱚᱱᱟ ᱠᱟᱹᱢᱤ ᱜᱮ ᱱᱟᱦᱟᱜ ᱠᱚᱲᱟᱭ ᱪᱤᱠᱟᱹᱭᱟ, ᱛᱟᱦᱚᱞᱮ ᱫᱚ ᱢᱮᱱᱟ, "ᱳ, ᱩᱱᱤᱭᱟᱜ ᱫᱚ ᱥᱮᱭ ᱯᱟᱣᱟᱨ ᱢᱮᱱᱟᱜ ᱛᱟᱭᱟ᱾" ᱚᱱᱟᱛᱮ, ᱠᱤᱱᱛᱩ ᱚᱱᱟ ᱡᱤᱱᱤᱥ ᱜᱮ ᱱᱟᱦᱟᱜ ᱠᱩᱲᱤ ᱪᱤᱠᱟᱹᱭᱟ, ᱛᱟᱦᱚᱞᱮ ᱫᱚ ᱩᱱᱤ ᱫᱚ ᱠᱮᱨᱮᱠᱴᱟᱨ ᱰᱷᱤᱞ ᱮᱱᱟ᱾ ᱪᱤᱠᱟᱹᱛᱮ? ᱪᱤᱠᱟᱹᱛᱮ? ᱡᱟᱦᱟᱸᱭ ᱛᱮᱦᱤᱧ ᱱᱩᱭ ᱡᱮ ᱥᱚᱞᱚᱢᱤ ᱢᱩᱨᱢᱩ ᱪᱮᱛᱟᱱ ᱨᱮ ᱡᱮ ᱠᱮᱨᱮᱠᱴᱟᱨ ᱠᱚ ᱨᱟᱠᱟᱵᱮᱭᱟ, ᱵᱷᱟᱹᱭ, ᱪᱤᱠᱟᱹᱛᱮ? ᱟᱢ ᱫᱚ ᱱᱟᱦᱟᱜ ᱢᱮᱱᱟ ᱡᱮ ᱛᱟᱦᱚᱞᱮᱢ ᱠᱚᱲᱟ ᱠᱟᱱ ᱜᱮᱭᱟᱢ, ᱤᱱᱟᱹᱜ 10 ᱜᱚᱴᱮᱡ ᱠᱩᱲᱤ ᱥᱟᱞᱟᱜ ᱮᱢ ᱨᱚᱲᱮᱜᱼᱟ᱾ ᱛᱤᱦᱤᱧ ᱡᱩᱫᱤ ᱠᱩᱲᱤ ᱡᱩᱫᱤ 10 ᱴᱮᱡ ᱠᱚᱲᱟ ᱡᱩᱫᱤ ᱨᱚᱲ ᱠᱟᱛᱮ, ᱩᱱᱤ ᱫᱚ ᱠᱟᱛᱷᱟᱭ ᱠᱮᱨᱮᱠᱴᱟᱨ ᱰᱷᱤᱞᱟ ᱮᱱ ᱛᱮ ᱠᱟᱛᱷᱟᱭ? ᱣᱟᱭ? ᱠᱮᱨᱮᱠᱴᱟᱨ ᱰᱷᱤᱞᱟ ᱢᱟᱱᱮ ᱪᱮᱫ? ᱠᱮᱨᱮᱠᱴᱟᱨ ᱰᱷᱤᱞᱟ ᱢᱟᱱᱮ ᱪᱮᱫ? ᱛᱚ ᱠᱩᱲᱤ ᱜᱤᱫᱽᱨᱟᱹ, ᱱᱚᱣᱟ ᱟᱵᱚ ᱵᱟᱲᱟᱭ ᱞᱟᱜᱟᱣ ᱵᱚᱱᱟ ᱯᱩᱭᱞᱩ ᱛᱮ, ᱢᱟᱹᱱ ᱥᱚᱢᱢᱟᱱ ᱫᱚ ᱚᱠᱚᱭ ᱴᱷᱮᱱ ᱛᱟᱦᱮᱱᱟ? ᱠᱩᱲᱤ ᱜᱤᱫᱽᱨᱟᱹ ᱴᱷᱮᱱ ᱥᱮ ᱠᱚᱲᱟ ᱜᱤᱫᱽᱨᱟᱹ ᱴᱷᱮᱱ? ᱠᱩᱲᱤ ᱜᱤᱫᱽᱨᱟᱹ ᱴᱷᱮᱱ ᱥᱮ ᱠᱚᱲᱟ ᱜᱤᱫᱽᱨᱟᱹ ᱴᱷᱮᱱ? ᱠᱚᱲᱟ ᱜᱤᱫᱽᱨᱟᱹ ᱫᱚ ᱦᱟᱡᱟᱨᱮ ᱵᱚᱫᱱᱟᱢᱚᱜ ᱨᱮᱦᱚᱸ ᱠᱤᱱᱛᱩ ᱴᱷᱤᱠ ᱵᱟᱹᱦᱩᱭ ᱧᱟᱢᱮᱭᱟ, ᱠᱤᱱᱛᱩ ᱠᱩᱲᱤ ᱜᱤᱫᱽᱨᱟᱹ ᱡᱩᱫᱤ ᱵᱚᱫᱱᱟᱢᱚᱜᱼᱟᱭ, ᱡᱟᱶᱟᱭ ᱫᱚ ᱵᱟᱭ ᱧᱟᱢᱮ᱾ ᱠᱤᱱᱛᱩ ᱟᱹᱰᱤᱜᱟᱱ ᱦᱚᱲ ᱜᱮ ᱡᱟᱶᱟᱭ ᱠᱚ ᱧᱟᱢᱮᱫ ᱠᱚᱣᱟ, ᱛᱚ ᱱᱚᱣᱟ ᱫᱚ ᱵᱟᱝᱵᱚᱱ ᱞᱟᱹᱭ ᱫᱟᱲᱮᱭᱟᱜᱼᱟ᱾ ᱠᱤᱱᱛᱩ ᱠᱩᱲᱤ ᱜᱤᱫᱽᱨᱟᱹ ᱴᱷᱮᱱ ᱡᱩᱫᱤ ᱢᱟᱹᱱ ᱥᱚᱢᱢᱟᱱ ᱥᱟᱱᱟᱢ ᱠᱤᱪᱷᱩ ᱛᱟᱦᱮᱱᱟ, ᱛᱟᱦᱚᱞᱮ ᱠᱩᱲᱤ ᱜᱤᱫᱽᱨᱟᱹ ᱡᱩᱫᱤ ᱟᱢ ᱚᱱᱠᱟ ᱜᱟᱞᱟᱛᱮᱢ ᱠᱚᱨᱟᱣᱟ, ᱠᱚᱲᱟ ᱜᱤᱫᱽᱨᱟᱹ ᱧᱮᱞᱛᱮ ᱡᱩᱫᱤᱢ ᱠᱚᱨᱟᱣᱟᱢ, ᱛᱟᱦᱚᱞᱮ ᱟᱢ ᱫᱳᱥᱤ ᱜᱮᱛᱚ ᱠᱚ ᱥᱟᱵ ᱢᱮᱭᱟ, ᱜᱟᱞᱟᱛ ᱵᱟᱝ ᱠᱚ ᱞᱟᱹᱭ ᱢᱮᱭᱟ, ᱦᱮᱸ ᱥᱮ ᱵᱟᱝ? ᱛᱚ ᱠᱩᱲᱤ ᱜᱤᱫᱽᱨᱟᱹ ᱫᱚᱵᱚᱱ ᱵᱟᱲᱟᱭᱟ, ᱢᱤᱫ ᱴᱩᱠᱩᱱ ᱡᱩᱫᱤ ᱠᱷᱟᱨᱟᱯ ᱠᱚ ᱠᱚᱨᱟᱣᱟ, ᱮᱸᱰᱮᱠᱷᱟᱱ ᱫᱚ ᱯᱩᱨᱟᱹ ᱠᱚ ᱠᱷᱟᱨᱟᱯᱚᱜᱼᱟ ᱩᱱᱠᱩ ᱫᱚ᱾ ᱛᱟᱦᱚᱞᱮ ᱪᱮᱫᱟᱜ ᱮᱢ ᱵᱟᱲᱟᱭᱟᱢ ᱛᱚ ᱟᱢ ᱫᱚ ᱠᱷᱟᱨᱟᱯᱚᱜ ᱟᱢ, ᱠᱟᱹᱴᱤᱡ ᱪᱩᱞᱩᱝ ᱚᱱᱟ ᱠᱷᱩᱸᱛ ᱜᱮ ᱪᱮᱫᱟᱜ ᱮᱢ ᱫᱚᱦᱚᱭᱟᱢ, ᱦᱮᱸ ᱥᱮ ᱵᱟᱝ? ᱱᱚᱣᱟ ᱜᱮ ᱤᱧ ᱫᱩᱧ ᱢᱮᱱᱟ᱾